ᱡᱚᱦᱟᱨ ᱜᱮ ᱜᱟᱛᱮ ᱠᱚ, ᱥᱟᱹᱜᱩᱱ ᱥᱮᱛᱟᱜ᱾ ᱛᱤᱦᱤᱧ ᱫᱚ ᱵᱞᱚᱜ ᱤᱧ ᱟᱨᱟᱢᱵᱚᱭᱮᱫ ᱛᱟᱵᱚᱱᱟ ᱜᱤᱫᱽᱨᱟᱹ ᱯᱟᱲᱦᱟᱣ ᱠᱷᱚᱱᱟᱜ᱾ ᱥᱮᱛᱟᱜ ᱟᱠᱟᱱ ᱥᱮᱠᱚ ᱦᱤᱡᱩᱜᱼᱟ ᱱᱩᱠᱩ ᱜᱤᱫᱽᱨᱟᱹ ᱤᱧ ᱴᱷᱮᱱ ᱯᱟᱲᱦᱟᱜ᱾ ᱡᱟ ᱠᱚ ᱪᱮᱪᱟ ᱢᱮᱪᱟ ᱱᱩᱠᱩ ᱜᱤᱫᱽᱨᱟᱹ, ᱫᱷᱚᱢᱠᱟᱣ ᱦᱚᱸ ᱫᱚᱢᱮᱧ ᱫᱷᱚᱢᱠᱟᱣ ᱠᱚᱣᱟ ᱟᱨ ᱫᱚᱢᱮᱧ ᱵᱷᱟᱜᱮᱭᱟᱠᱚᱣᱟ᱾ ᱟᱯᱮ ᱦᱚᱸᱯᱮ ᱟᱸᱡᱚᱢᱮᱫ ᱜᱮᱭᱟ ᱪᱮᱫ ᱞᱮᱠᱟ ᱠᱚ ᱜᱳᱞᱢᱟᱞ ᱮᱫᱟ᱾ ᱜᱤᱫᱽᱨᱟᱹ ᱠᱚ ᱟᱲᱟᱜ ᱵᱟᱲᱟ ᱠᱟᱛᱮᱫ ᱥᱚᱵᱽᱡᱤ ᱜᱮᱫ ᱤᱧ ᱫᱷᱩᱨᱟᱹᱣ ᱮᱱᱟ᱾ ᱥᱚᱵᱽᱡᱤ ᱠᱚ ᱜᱮᱫ ᱵᱟᱲᱟ ᱠᱟᱛᱮᱫ ᱫᱟᱠᱟ ᱩᱛᱩ ᱪᱚᱸᱫᱟᱭ ᱦᱩᱭᱩᱜᱼᱟ᱾ ᱛᱩᱯᱩ ᱵᱟᱲᱟ ᱠᱟᱛᱮᱫ ᱫᱟᱠᱟ ᱩᱛᱩ ᱪᱚᱸᱫᱟ ᱦᱩᱭᱩᱜ ᱠᱟᱱᱟ᱾ ᱛᱤᱦᱤᱧ ᱫᱚ ᱵᱮᱞᱮᱧ ᱩᱛᱩᱭᱟ᱾ ᱱᱚᱝᱠᱟ ᱠᱟᱛᱮᱫ ᱵᱮᱞᱮᱧ ᱩᱛᱩᱭ ᱞᱟᱹᱜᱤᱫ, ᱡᱮᱢᱚᱱ ᱵᱮᱞᱮ ᱩᱛᱩ ᱦᱩᱭᱩᱜᱼᱟ ᱚᱱᱠᱟ ᱜᱤᱧ ᱩᱛᱩᱭᱟ᱾ ᱵᱮᱞᱮ ᱫᱚ ᱵᱷᱟᱯᱟᱣ ᱦᱩᱭ ᱟᱠᱟᱱ ᱛᱤᱧᱟ᱾ ᱟᱹᱞᱩ ᱟᱨ ᱯᱷᱩᱞᱠᱚᱯᱤ ᱥᱟᱶᱛᱤᱧ ᱩᱛᱩᱭᱟ᱾ ᱵᱮᱞᱮ ᱩᱛᱩ ᱫᱚ ᱦᱩᱭ ᱟᱠᱟᱱ ᱛᱤᱧᱟ, ᱟᱫᱚᱧ ᱯᱷᱮᱰᱟ᱾ ᱱᱤᱛᱚᱜ ᱫᱚ ᱟᱫᱚ ᱨᱚᱦᱚᱲ ᱦᱟᱹᱠᱩᱧ ᱩᱛᱩ ᱠᱚᱣᱟ᱾ ᱫᱤᱥᱚᱢ ᱠᱷᱚᱱᱤᱧ ᱟᱹᱜᱩ ᱟᱠᱟᱫ ᱠᱚᱣᱟ᱾ ᱤᱧ ᱫᱚ ᱯᱳᱭᱞᱳ ᱵᱟᱨᱤᱧ ᱩᱛᱩᱭᱮᱫ ᱠᱚᱣᱟ ᱟᱨ ᱯᱳᱭᱞᱳ ᱵᱟᱨ ᱜᱤᱧ ᱡᱚᱢ ᱠᱚᱣᱟ᱾ ᱫᱤᱥᱚᱢ ᱠᱚᱨᱮᱧ ᱟᱸᱡᱚᱢ ᱟᱠᱟᱫᱟ ᱨᱚᱦᱚᱲ ᱦᱟᱹᱠᱩ ᱫᱚ ᱱᱟᱯᱟᱭ ᱜᱮᱠᱚ ᱥᱤᱵᱤᱞᱟ, ᱟᱨ ᱤᱧ ᱫᱚ ᱯᱳᱭᱞᱳᱧ ᱡᱚᱢ ᱠᱚᱣᱟ ᱛᱚ, ᱡᱚᱢ ᱠᱟᱛᱮᱧ ᱞᱟᱹᱭ ᱟᱯᱮᱭᱟ ᱪᱮᱫ ᱞᱮᱠᱟ ᱠᱚ ᱥᱤᱵᱤᱞᱟ᱾ ᱵᱟᱹᱵᱩ ᱟᱡ ᱵᱟᱵᱟ ᱵᱟᱡᱟᱨᱮ ᱥᱮᱱ ᱞᱮᱱᱟ, ᱥᱟᱵᱟᱱᱮ ᱟᱹᱜᱩ ᱟᱠᱟᱫᱟ, ᱩᱫᱩᱜ ᱟᱹᱧ ᱠᱟᱱᱟᱭ ᱟᱫᱚ᱾ ᱦᱟᱱᱮ ᱩᱛᱩᱭᱮᱫ ᱫᱚ ᱨᱚᱝᱪᱷᱚᱝ᱾ ᱨᱚᱦᱚᱲ ᱦᱟᱹᱠᱩᱭ ᱩᱛᱩᱭᱮᱫ ᱠᱚᱣᱟ, ᱨᱚᱦᱚᱲ ᱦᱟᱹᱠᱩ᱾ ᱥᱚᱵᱽᱡᱤ ᱠᱚ ᱢᱮᱥᱟ ᱠᱟᱛᱮᱧ ᱩᱛᱩᱭᱮᱫ ᱠᱚᱣᱟ᱾ ᱤᱥᱤᱱ ᱵᱟᱲᱟ ᱫᱚ ᱦᱩᱭ ᱠᱟᱱᱟ, ᱱᱤᱛᱚᱜ ᱫᱚ ᱡᱚᱢ ᱞᱮ ᱫᱩᱲᱩᱵ ᱞᱟᱹᱜᱤᱫ᱾ ᱵᱮᱞᱮ ᱨᱟᱥᱮ, ᱵᱟᱸᱫᱷᱟ ᱠᱚᱯᱤ ᱩᱛᱩ ᱟᱨ ᱨᱚᱦᱚᱲ ᱦᱟᱹᱠᱩ ᱩᱛᱩ ᱟᱛᱮ ᱫᱟᱠᱟ ᱡᱚᱢ ᱦᱩᱭᱩᱜᱼᱟ ᱛᱤᱦᱤᱧ ᱫᱚ᱾ ᱢᱟ ᱛᱚᱵᱮ ᱟᱞᱮ ᱫᱚ ᱫᱟᱠᱟ ᱞᱮ ᱡᱚᱢ ᱞᱮᱜᱮ᱾ ᱟᱨ ᱡᱟᱦᱟᱸᱭ ᱠᱚ ᱫᱟᱠᱟ ᱵᱟᱯᱮ ᱡᱚᱢ ᱠᱟᱜ ᱛᱟᱵᱚᱱᱟ, ᱟᱯᱮ ᱦᱚᱸ ᱡᱚᱢ ᱯᱮ ᱢᱟ᱾ ᱡᱚᱢ ᱵᱟᱲᱟ ᱠᱟᱛᱮ ᱤᱧᱟᱹᱜ ᱱᱚᱣᱟ ᱱᱟᱣᱟ ᱪᱮᱱᱮᱞ ᱥᱟᱵᱥᱠᱨᱟᱭᱤᱵ ᱜᱚᱫ ᱠᱟᱹᱛᱤᱧ ᱯᱮ ᱟᱨ ᱞᱟᱭᱤᱠ ᱢᱤᱫᱴᱟᱝ ᱮᱢᱟᱛᱤᱧ ᱯᱮ᱾ ᱱᱤᱛᱚᱜ ᱫᱚ ᱛᱟᱨᱟᱥᱤᱧ ᱦᱩᱭ ᱠᱟᱱᱟ᱾ ᱵᱟᱹᱵᱩ ᱟᱡ ᱵᱟᱵᱟᱭ ᱞᱟᱹᱭ ᱮᱫᱟ, "ᱡᱚᱱᱰᱨᱟ ᱨᱟᱯᱟᱜ ᱟᱹᱧ ᱢᱮ᱾" ᱦᱚᱞᱟ ᱠᱳᱞᱠᱟᱛᱟ ᱠᱷᱚᱱᱤᱧ ᱟᱹᱜᱩ ᱠᱟᱣᱫᱮᱭᱟ᱾ ᱱᱚᱣᱟ ᱠᱚᱨᱮ ᱛᱚ ᱪᱩᱞᱦᱟᱹ ᱫᱚ ᱟᱨ ᱵᱟᱹᱱᱩᱜᱼᱟ, ᱚᱱᱟᱛᱮ ᱜᱮᱥ ᱨᱮᱜᱮ ᱨᱟᱯᱟᱜ ᱦᱩᱭᱩᱜ ᱠᱟᱱᱟ᱾ ᱫᱚ ᱫᱚᱢᱮ ᱜᱤᱧ ᱠᱩᱥᱤᱭᱟᱜ ᱜᱮᱭᱟ, ᱚᱱᱟᱛᱮ ᱡᱚᱱᱰᱨᱟ ᱫᱚᱢ ᱨᱟᱯᱟᱜ ᱫᱚᱢ ᱨᱟᱯᱟᱜ ᱟᱹᱫᱤᱧᱟ᱾ ᱢᱟᱨᱟᱝ ᱦᱚᱸ ᱢᱟᱨᱟᱝ ᱜᱮᱭᱟ, ᱧᱮᱞ ᱫᱚ ᱪᱮᱦᱨᱟ ᱜᱮ ᱧᱮᱞᱚᱜ ᱠᱟᱱᱟ᱾ ᱟᱫᱚ ᱡᱚᱢ ᱠᱟᱛᱮᱧ ᱞᱟᱹᱭᱟᱢ ᱠᱟᱱᱟ ᱪᱮᱫ ᱞᱮᱠᱟ ᱵᱩᱡᱷᱟᱹᱜ ᱠᱟᱱᱟ᱾ ᱠᱳᱞᱠᱟᱛᱟ ᱠᱷᱚᱱᱤᱧ ᱟᱹᱜᱩ ᱟᱠᱟᱫ ᱢᱮᱭᱟ, ᱱᱚᱰᱮᱱᱟᱜ ᱡᱚᱱᱰᱨᱟ ᱠᱟᱱᱟ᱾ ᱠᱳᱞᱠᱟᱛᱟ ᱵᱟᱡᱟᱨ ᱠᱷᱚᱱ, ᱢᱟᱨᱟᱝ ᱵᱟᱡᱟᱨ ᱠᱷᱚᱱᱤᱧ ᱟᱹᱜᱩ ᱟᱠᱟᱫᱟ᱾ ᱟᱫᱚ ᱵᱷᱟᱜᱮ ᱴᱷᱤᱠ ᱤᱭᱟᱹᱭ ᱢᱮ ᱠᱮᱢᱮᱨᱟ ᱫᱚ᱾ ᱟᱞᱮ ᱫᱚ ᱠᱮᱢᱮᱨᱟᱢᱮᱱ ᱫᱚ ᱦᱟᱲᱟᱢ ᱜᱮᱛᱟᱞᱮᱭᱟᱭ᱾ ᱟᱫᱚ ᱟᱢ ᱠᱟᱹᱴᱤᱡ ᱩᱫᱩᱜ᱾ ᱦᱮᱸ? ᱵᱟᱝ, ᱵᱟᱝ, ᱵᱷᱟᱜᱮ ᱜᱮᱭᱟ᱾ ᱵᱷᱟᱜᱮ ᱜᱮᱭᱟ? ᱦᱮᱸ᱾ ᱟᱪᱪᱷᱟ, ᱢᱟ ᱛᱟᱦᱞᱮ ᱡᱚᱢ ᱢᱮ᱾ ᱵᱟᱝ, ᱵᱷᱟᱜᱮ ᱜᱮᱭᱟ᱾ ᱦᱮᱸ᱾ ᱥᱤᱵᱤᱞ ᱜᱮᱭᱟ, ᱫᱚᱢᱮ ᱥᱤᱵᱤᱞᱟ, ᱦᱮᱸ᱾ ᱦᱮᱸ᱾ ᱟᱨ ᱠᱩᱥᱤ ᱦᱚᱸᱧ ᱠᱩᱥᱤᱭᱟᱜ ᱫᱚ, ᱯᱟᱹᱦᱤᱞ ᱠᱷᱚᱱᱟᱜ ᱡᱚᱱᱰᱨᱟᱧ ᱡᱚᱢ ᱠᱟᱫ ᱫᱚ᱾ ᱱᱤᱛᱚᱜ ᱫᱚ ᱵᱟᱹᱱᱩᱜ ᱛᱟᱢᱟ᱾ ᱱᱤᱛᱚᱜ ᱫᱚ ᱵᱟᱹᱱᱩᱜ ᱛᱤᱧᱟᱹ, ᱟᱫᱚ ᱢᱟᱨᱟᱝ ᱵᱟᱡᱟᱨ ᱠᱷᱚᱱ ᱮᱢ ᱠᱤᱨᱤᱧ ᱟᱹᱜᱩ ᱦᱚᱪᱚᱧ ᱠᱟᱱᱟ᱾ ᱦᱮᱸ᱾ ᱠᱩᱨᱩ ᱠᱩᱨᱩᱧ ᱤᱭᱟᱹ ᱟᱹᱜᱩ ᱠᱟᱫᱟ, ᱥᱟᱵ ᱟᱹᱜᱩ ᱠᱟᱫᱟ᱾ ᱱᱚᱣᱟ ᱵᱷᱟᱜᱮ ᱵᱩᱡᱷᱟᱹᱜ ᱠᱟᱱᱟ᱾ ᱛᱚ ᱪᱮᱦᱨᱟ ᱥᱤᱵᱤᱞ ᱜᱮ ᱵᱩᱡᱷᱟᱹᱜ ᱠᱟᱱᱟ᱾